ᱫᱮᱞᱟᱝ ᱱᱤᱛᱚᱜ ᱚᱞᱪᱤᱠᱤ ᱵᱚᱱ ᱯᱟᱲᱦᱟᱜᱼᱟ᱾ ᱱᱤᱛᱚᱜ ᱪᱮᱫ ᱞᱮᱠᱟ ᱱᱟᱦᱟᱜ ᱢᱟᱪᱮᱫ ᱛᱟᱹᱠᱤᱱ ᱪᱮᱫ ᱞᱮᱠᱟ ᱚᱞᱪᱤᱠᱤ ᱠᱤᱱ ᱯᱟᱲᱦᱟᱣᱮᱫ ᱠᱚᱣᱟ, ᱛᱚ ᱩᱱᱠᱤᱱᱟᱜ ᱯᱟᱲᱦᱟᱣ ᱠᱟᱹᱴᱤᱡ ᱵᱚᱱ ᱟᱸᱡᱚᱢ ᱧᱚᱜᱟ᱾ ᱥᱟᱶᱛᱮ ᱱᱚᱰᱮ ᱱᱟᱦᱟᱜ ᱟᱹᱰᱤ ᱟᱭᱢᱟ ᱜᱤᱫᱽᱨᱟᱹ ᱱᱚᱰᱮ ᱠᱚ ᱫᱩᱲᱩᱵ ᱟᱠᱟᱱᱟ, ᱱᱚᱰᱮ ᱵᱚᱱ ᱧᱮᱞ ᱫᱟᱲᱮᱭᱟᱠᱚ ᱠᱟᱱᱟ᱾ ᱛᱚ ᱩᱱᱠᱤᱱ ᱪᱮᱫ ᱞᱮᱠᱟ ᱠᱤᱱ ᱯᱟᱲᱦᱟᱣᱮᱫ ᱠᱚᱣᱟ ᱠᱟᱹᱴᱤᱡ ᱵᱚᱱ ᱟ ᱨᱮᱱᱟᱜ ᱜᱟᱵᱟᱱ ᱵᱚ ᱯᱟᱲᱦᱟᱜᱼᱟ᱾ ᱪᱮᱫ ᱞᱮᱠᱟ ᱟ ᱛᱮ ᱪᱤᱠᱤ ᱠᱚ ᱟᱹᱭᱩᱨ ᱟᱠᱟᱫ ᱠᱚᱣᱟ᱾ ᱟᱨ ᱟ ᱡᱷᱚᱛᱚ ᱜᱮᱯᱮ ᱴᱷᱤᱠᱟᱹ ᱟᱠᱟᱫᱼᱟ? ᱪᱤᱠᱤ ᱱᱚᱣᱟ ᱪᱤᱛᱟᱹᱨ ᱠᱷᱚᱱᱟᱜ ᱟ ᱫᱚ ᱚᱠᱟᱨᱮ ᱚᱞ ᱟᱠᱟᱱᱟ? ᱚ ᱠᱷᱚᱱᱟᱜ ᱞᱟᱛᱟᱨ ᱨᱮ᱾ ᱱᱩᱭ ᱟ ᱫᱚ ᱪᱤᱞᱤ ᱪᱤᱠᱤ ᱠᱟᱱᱟᱭ? ᱨᱟᱦᱟ ᱟᱲᱟᱝ ᱪᱤᱠᱤ ᱠᱟᱱᱟ ᱵᱟᱝ? ᱮᱱᱠᱷᱟᱱ ᱨᱟᱦᱟ ᱟᱲᱟᱝ ᱪᱤᱠᱤ ᱛᱮ ᱠᱮᱪᱮᱫ ᱟᱲᱟᱝ ᱠᱚ ᱪᱮᱫ ᱞᱮᱠᱟᱭ ᱟᱹᱭᱩᱨ ᱟᱠᱟᱫ ᱠᱚᱣᱟ, ᱚᱱᱟ ᱵᱚ ᱯᱟᱲᱦᱟᱜᱼᱟ᱾ ᱦᱩᱭᱱᱟ? ᱥᱩᱨ ᱥᱩᱨᱮ ᱟᱹᱭᱩᱨ ᱟᱠᱟᱫ ᱠᱟᱱᱟ, ᱟ ᱛᱮ ᱱᱟᱜ ᱟᱹᱭᱩᱨ ᱟᱠᱟᱫᱮᱭᱟ, ᱟ᱾ ᱚᱱᱟᱛᱮ ᱟ ᱛᱮ ᱱᱟᱜ ᱵᱚ ᱟᱹᱭᱩᱨ ᱦᱚᱪᱚᱭᱮ ᱠᱟᱱᱟ᱾ ᱟ ᱥᱮᱞᱮᱫ ᱟᱜ ᱵᱟᱨᱟᱵᱟᱨᱤ ᱟᱜ᱾ ᱟ ᱥᱮᱞᱮᱫ ᱟᱡ ᱵᱟᱨᱟᱵᱟᱨᱤ